ᱵᱟᱜᱽᱥᱟᱹᱦᱤ? ᱱᱚᱜᱼᱚ ᱱᱚᱣᱟ ᱜᱮ ᱛᱟᱠᱚ ᱟᱹᱛᱩ ᱫᱚ᱾ ᱦᱟᱯᱮᱧ ᱵᱚᱞᱚ ᱞᱮᱱ ᱜᱮ᱾ ᱮ, ᱟᱸᱡᱚᱢ ᱵᱤᱱ ᱥᱮ ᱠᱟᱹᱴᱤᱡ᱾ ᱪᱮᱫ ᱠᱟᱛᱷᱟ? ᱱᱚᱣᱟ ᱜᱮ ᱵᱟᱜᱽᱥᱟᱹᱭ ᱟᱹᱛᱩ ᱫᱚ? ᱦᱳᱭ, ᱱᱚᱣᱟ ᱜᱮ ᱵᱟᱜᱽᱥᱟᱹᱭ ᱟᱹᱛᱩ ᱫᱚ, ᱟᱨ ᱟᱞᱮ ᱜᱮ ᱵᱟᱜᱽᱥᱟᱹᱭ ᱨᱮᱱ ᱠᱚᱲᱟ ᱫᱚ᱾ ᱚᱦᱚ, ᱤᱭᱟᱹ, ᱩᱱᱠᱩ ᱨᱟᱢᱥᱟᱹᱭ ᱛᱟᱠᱚ ᱚᱲᱟᱜ ᱵᱤᱱ ᱧᱮᱞ ᱟᱠᱟᱜᱼᱟ? ᱚᱦᱚ, ᱩᱱᱠᱩ ᱨᱟᱢᱥᱟᱹᱭ ᱛᱟᱠᱚ ᱚᱲᱟᱜ ᱮᱢ ᱪᱟᱞᱟᱣᱟ? ᱦᱳᱭ᱾ ᱟᱨ ᱨᱟᱢᱥᱟᱹᱭ ᱛᱟᱠᱚ ᱚᱲᱟᱜ ᱫᱚ ᱦᱩᱭᱩᱜ ᱠᱟᱱᱟ ᱚᱱᱟ ᱚᱲᱟᱜ ᱵᱟᱝᱟ? ᱦᱳᱭ᱾ ᱚᱱᱟ ᱨᱮᱱᱟᱜ ᱱᱟᱣᱟ ᱯᱟᱥᱴᱟ ᱚᱲᱟᱜ, ᱦᱚᱸ᱾ ᱚᱱᱟ ᱚᱲᱟᱜ ᱫᱚ ᱨᱟᱢᱥᱟᱹᱭ ᱛᱟᱠᱚ ᱚᱲᱟᱜ ᱠᱟᱱᱟ᱾ ᱚᱦᱚ, ᱟᱪᱪᱷᱟ, ᱴᱷᱤᱠ ᱜᱮᱭᱟ, ᱢᱟ ᱛᱚᱵᱮ᱾ ᱦᱮᱭᱟ, ᱨᱟᱢᱥᱟᱹᱭ ᱢᱟᱭ ᱵᱟᱯᱞᱟ ᱟᱠᱟᱱᱟ, ᱯᱟᱞᱮ ᱤᱨᱤᱞ ᱛᱮᱫ ᱠᱩᱲᱤ ᱠᱚᱜᱮ ᱠᱚ ᱦᱩᱭ ᱠᱚᱜᱼᱟ᱾ ᱭᱟ, ᱦᱟᱯᱮ ᱠᱟᱹᱴᱤᱡ ᱤᱧ ᱠᱟᱛᱷᱟ ᱟᱱ ᱨᱮᱜᱮ᱾ ᱤᱭᱟᱹ, ᱟᱸᱡᱚᱢ ᱧᱚᱜ ᱵᱤᱱ ᱥᱮ, ᱟᱸᱡᱚᱢ ᱧᱚᱜ ᱵᱤᱱ ᱥᱮ, ᱦᱮᱡ ᱞᱮᱱ ᱵᱤᱱ, ᱦᱮᱡ ᱞᱮᱱ ᱵᱤᱱ᱾ ᱦᱮᱡ ᱞᱮᱱ ᱵᱤᱱ, ᱠᱟᱛᱷᱟ ᱠᱟᱹᱴᱤᱡ ᱢᱮᱱᱟᱜᱼᱟ, ᱦᱮᱡ ᱞᱮᱱ ᱵᱤᱱ ᱥᱮ᱾ ᱤᱭᱟᱹ, ᱟᱹᱵᱤᱱ ᱫᱚ ᱛᱚᱵᱮ ᱨᱟᱢᱥᱟᱹᱭ ᱛᱟᱠᱚ ᱚᱲᱟᱜ ᱵᱤᱱ ᱪᱟᱞᱟᱜᱼᱟ ᱵᱟᱝ? ᱦᱳᱭ, ᱩᱱᱤ ᱛᱟᱠᱚ ᱚᱲᱟᱜ ᱞᱤᱧ ᱪᱟᱞᱟᱜᱼᱟ᱾ ᱴᱷᱤᱠᱟᱹ ᱫᱟᱲᱮᱭᱟᱜ ᱠᱟᱱ ᱜᱤᱭᱟᱹᱧ᱾ ᱩᱱᱤ ᱢᱟᱭ, ᱢᱟᱱᱮ, ᱫᱟᱫᱟᱭ ᱦᱩᱭᱩᱜᱼᱟ ᱛᱤᱧ᱾ ᱦᱚᱸ᱾ ᱚᱱᱠᱟᱛᱮ ᱯᱟᱞᱮ ᱟᱢ ᱫᱚ ᱥᱟᱸᱜᱟᱛᱮᱢ ᱦᱩᱭᱩᱜᱼᱟ, ᱥᱟᱸᱜᱟᱛ᱾ ᱟᱫᱚ ᱥᱟᱸᱜᱟᱛ ᱵᱟᱢ ᱞᱟᱹᱭᱟ, ᱵᱟᱠᱷᱟᱱ ᱦᱩᱱᱟᱹᱝ ᱤᱧ ᱫᱟᱫᱟ ᱛᱟᱱᱟᱜ ᱞᱟᱹᱭᱟᱹᱧ ᱠᱷᱟᱱ ᱫᱚ ᱵᱟᱹᱧ ᱟᱹᱜᱩ ᱠᱮᱫ ᱢᱮᱭᱟ ᱦᱩᱱᱟᱹᱝᱚᱜ᱾ ᱦᱮᱸ? ᱢᱟᱥᱮ ᱵᱮᱠᱟᱨᱮᱢ ᱛᱟᱲᱟᱢ ᱦᱟᱨᱠᱮᱛᱚᱜ ᱠᱟᱱᱟ ᱵᱷᱟᱞᱟ᱾ ᱥᱟᱸᱜᱟᱛ ᱫᱚ ᱪᱤᱠᱟᱛᱤᱧ ᱦᱩᱭᱮᱱᱟ? ᱥᱟᱸᱜᱟᱛ ᱫᱚ ᱵᱟᱝ ᱜᱮ? ᱤᱧ ᱫᱚ ᱥᱟᱸᱜᱟᱛ ᱠᱚᱫᱚᱧ ᱵᱟᱝ ᱠᱟᱱᱟ᱾ ᱟᱫᱚ ᱛᱚᱵᱮ? ᱤᱧ ᱵᱟᱰᱟᱭ ᱜᱤᱭᱟᱹᱧ, ᱤᱧ ᱵᱟᱰᱟᱭ ᱜᱤᱭᱟᱹᱧ, ᱟᱢ ᱫᱚ ᱵᱟᱢ ᱫᱚᱥᱚᱜ ᱜᱮᱭᱟ ᱵᱩᱡᱷᱟᱹᱣ᱾ ᱮ ᱥᱟᱸᱜᱟᱛ, ᱥᱟᱸᱜᱟᱛ, ᱡᱩᱫᱤ ᱨᱟᱢᱥᱟᱹᱭ ᱤᱨᱤᱞ ᱠᱩᱲᱤ ᱠᱟᱱᱟᱢ, ᱮᱱᱠᱷᱟᱱ ᱫᱚ ᱥᱟᱸᱜᱟᱛ ᱠᱩᱲᱤ ᱜᱮᱢ ᱦᱩᱭᱩᱜ ᱠᱟᱱᱟ ᱥᱮ? ᱥᱟᱸᱜᱟᱛ ᱠᱩᱲᱤ? ᱦᱳᱭ ᱛᱚ᱾ ᱮ ᱥᱟᱸᱜᱟᱛ, ᱥᱟᱸᱜᱟᱛ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱠᱷᱟᱹᱞᱤ ᱟᱯᱮ ᱠᱚᱲᱟ ᱦᱚᱯᱚᱱ ᱢᱟ ᱱᱚᱜᱼᱚ ᱱᱚᱝᱠᱟ, ᱠᱩᱲᱤ ᱯᱮ ᱧᱮᱞ ᱞᱮᱠᱷᱟᱱ ᱠᱷᱟᱹᱞᱤ ᱥᱟᱸᱜᱟᱛ ᱥᱟᱹᱜᱟᱹᱭ ᱜᱮᱯᱮ ᱯᱟᱱᱛᱮᱭᱟ᱾ ᱠᱷᱟᱹᱞᱤ ᱤᱧ ᱛᱤᱱᱟᱹᱜ ᱴᱮᱱᱥᱚᱱ ᱨᱮ ᱢᱮᱱᱟᱹᱧᱟ ᱚᱱᱟ ᱵᱩᱡᱷᱟᱹᱣ ᱠᱚᱫᱚ ᱵᱟᱝᱟ, ᱠᱷᱟᱹᱞᱤ ᱥᱟᱸᱜᱟᱛ ᱥᱟᱸᱜᱟᱛᱚᱜ ᱠᱟᱱᱟ᱾ ᱮ ᱜᱚ, ᱱᱚᱣᱟ ᱦᱮᱞᱢᱮᱴ ᱮᱢ ᱥᱟᱵ ᱞᱮᱜᱼᱟ? ᱵᱟᱝᱟ, ᱵᱟᱝᱟ, ᱤᱧ ᱠᱚ ᱦᱮᱞᱢᱮᱴ ᱠᱚ ᱵᱟᱹᱧ ᱥᱟᱵ ᱟᱠᱟᱫ ᱛᱟᱢᱟ᱾ ᱮᱦᱮᱸ, ᱥᱟᱵ ᱠᱟᱜ ᱟᱢ, ᱧᱩᱨ ᱦᱚᱪᱚ ᱠᱟᱜ ᱟᱢ, ᱡᱟᱦᱟᱸᱧ ᱴᱷᱤᱠᱟᱹᱭᱮᱫᱼᱟ᱾ ᱤᱧ ᱫᱚ ᱪᱤᱠᱟᱹ ᱵᱷᱟᱞᱮᱧ ᱥᱟᱵᱟ? ᱱᱟ, ᱚᱱᱟ ᱯᱤᱸᱰᱟᱹ ᱨᱤᱧ ᱫᱚᱦᱚ ᱞᱮᱜᱼᱟ᱾ ᱛᱚ ᱯᱤᱸᱰᱟᱹ ᱠᱷᱚᱡ ᱱᱟᱣᱟ ᱯᱤᱸᱰᱟᱹ ᱩᱪᱟᱹᱲ ᱮᱱᱟ ᱪᱤᱠᱟᱹᱛᱮ? ᱟᱨ ᱥᱤᱢ ᱠᱚᱠᱚ ᱯᱷᱟᱸᱫᱟ ᱧᱩᱨ ᱠᱟᱜᱼᱟ᱾ ᱱᱚᱰᱮ ᱯᱷᱟᱸᱫᱟ ᱠᱟᱛᱷᱟ ᱢᱟ ᱪᱮᱫ ᱦᱚᱸ ᱵᱟᱝᱟ, ᱴᱷᱤᱠ ᱜᱮᱭᱟ ᱠᱚ ᱯᱷᱟᱸᱫᱟ ᱠᱮᱜᱼᱟ᱾ ᱱᱚᱰᱮ ᱡᱮ ᱱᱤᱛ ᱵᱟᱝ ᱞᱟᱜᱟᱜ ᱠᱟᱱ ᱫᱚ, ᱱᱤᱛ ᱱᱚᱣᱟ ᱱᱚᱰᱮ᱾ ᱦᱮᱥ, ᱮᱴᱟᱜ ᱥᱮᱱ ᱛᱤᱧ ᱦᱟᱨᱟᱲᱮᱜᱼᱟ᱾ ᱮᱜᱳ, ᱱᱚᱣᱟ ᱡᱮ ᱱᱚᱜᱼᱚᱭ ᱡᱮ, ᱦᱮᱸ, ᱱᱚᱜᱼᱚᱭ ᱦᱚᱴᱚᱜ ᱨᱤᱧ ᱦᱟᱨᱟᱲ ᱠᱮᱜᱼᱟ, ᱱᱚᱰᱮ ᱡᱮ ᱱᱚᱜᱼᱚᱭ ᱡᱮ ᱛᱚᱞ ᱦᱩᱭᱩᱜ ᱫᱚ, ᱱᱚᱣᱟ ᱡᱤᱱᱤᱥᱴᱟ ᱡᱩᱫᱤ ᱱᱚᱰᱮ ᱵᱟᱝ ᱞᱟᱜᱟᱜᱼᱟ, ᱱᱚᱰᱮ ᱡᱩᱫᱤ ᱵᱟᱝ ᱞᱟᱴᱷᱟᱜᱼᱟ, ᱱᱚᱰᱮ ᱡᱩᱫᱤ ᱞᱚᱠ ᱵᱟᱭ ᱥᱟᱵᱟ, ᱛᱚᱵᱮ ᱫᱚ ᱱᱚᱣᱟ ᱦᱚᱨᱚᱜ ᱠᱟᱛᱮ ᱫᱚ ᱪᱮᱫ ᱯᱷᱟᱭᱫᱟ? ᱱᱚᱰᱮ ᱢᱟ ᱡᱟᱦᱟᱸ ᱨᱤᱧ ᱵᱷᱤᱸᱫᱟᱹᱲᱚᱜᱼᱟ, ᱚᱱᱟ ᱢᱟ ᱯᱷᱟᱱᱴᱤᱞ ᱩᱰᱩᱠ᱾ ᱛᱚᱵᱮ ᱟᱞᱚᱢ ᱦᱚᱨᱚᱜᱟ, ᱤᱱᱠᱟᱹ ᱛᱮᱜᱮ ᱪᱟᱞᱟᱜ ᱢᱮ ᱫᱚ᱾ ᱤᱱᱠᱟᱹ ᱛᱮᱜᱮᱧ ᱪᱟᱞᱟᱜᱼᱟ᱾ ᱡᱮ ᱢᱤᱫᱴᱟᱝ ᱡᱤᱱᱤᱥ ᱡᱟᱦᱟᱱᱟᱜ ᱜᱮ ᱢᱤᱫᱴᱟᱝ ᱫᱚᱦᱚᱭᱟ, ᱦᱟᱸᱰᱮ ᱩᱪᱟᱹᱲ ᱠᱚᱜᱼᱟ ᱟᱨ ᱢᱤᱫᱴᱟᱝ ᱡᱟᱭᱜᱟ ᱨᱮ᱾ ᱚᱠᱟᱛᱮᱢ ᱟᱹᱜᱩ ᱟᱠᱟᱫᱤᱧᱟ ᱱᱚᱰᱮ ᱫᱚ? ᱚᱠᱟᱛᱤᱧ ᱟᱹᱜᱩᱭᱮᱫ ᱢᱮᱭᱟ? ᱟᱢ ᱫᱚ ᱪᱮᱫ ᱤᱧ ᱞᱟᱹᱭᱟ, ᱫᱩᱱᱤᱭᱟᱹ ᱨᱮ ᱱᱚᱝᱠᱟᱱ ᱦᱚᱲ ᱦᱚᱸᱠᱚ ᱛᱟᱦᱮᱱᱟ᱾ ᱟᱢ ᱫᱚ ᱪᱮᱫ ᱠᱷᱟᱹᱛᱤᱨ ᱟᱞᱮ ᱚᱲᱟᱜ ᱫᱚᱢ ᱦᱮᱡ ᱮᱱᱟ? ᱟᱫᱚ ᱯᱷᱳᱱ ᱜᱮ ᱛᱟᱢ ᱵᱟᱭ ᱞᱟᱜᱟᱜ ᱠᱟᱱ ᱫᱚ, ᱢᱤᱫ ᱪᱟᱸᱫᱚ ᱜᱟᱱ ᱦᱩᱭᱮᱱᱟ᱾ ᱢᱤᱫ ᱪᱟᱸᱫᱚ ᱜᱟᱱ ᱵᱟᱝ ᱞᱟᱜᱟᱣᱮᱱᱟ ᱢᱮᱱᱛᱮ ᱟᱫᱚ ᱚᱲᱟᱜ ᱛᱮ ᱥᱤᱫᱷᱟᱹᱢ ᱦᱤᱡᱩᱜᱼᱟ? ᱟᱫᱚ ᱵᱟᱹᱧ ᱦᱤᱡᱩᱜᱼᱟ? ᱧᱮᱞ ᱢᱮ, ᱯᱟᱹᱛᱭᱟᱹᱜ ᱠᱟᱹᱱᱟᱹᱧ ᱟᱞᱟᱝ ᱞᱟᱝ ᱫᱩᱞᱟᱹᱲ ᱞᱮᱜᱼᱟ, ᱦᱩᱭᱱᱟ? ᱢᱤᱫ ᱪᱟᱸᱫᱚ ᱦᱩᱭᱱᱟ, ᱤᱧ ᱪᱮᱫ ᱠᱷᱟᱹᱛᱤᱨ ᱵᱟᱝ ᱞᱟᱜᱟᱜ ᱠᱟᱱᱟ, ᱪᱮᱫ ᱮᱴᱠᱮᱴᱚᱬᱮ ᱨᱮ ᱯᱟᱲᱟᱣ ᱟᱠᱟᱱᱟᱹᱧ, ᱚᱱᱟ ᱛᱚ ᱱᱤᱦᱟᱹᱛᱤ ᱚᱸᱰᱮ ᱵᱟᱲᱟᱭᱚᱜᱼᱟ ᱡᱮ ᱩᱱᱤ ᱦᱚᱲ ᱪᱮᱫ ᱪᱚᱝ ᱮ ᱚᱥᱩᱵᱤᱫᱷᱟ ᱟᱠᱟᱱᱟ᱾ ᱥᱟᱹᱨᱤ ᱥᱮ ᱵᱟᱝ? ᱟᱫᱚ ᱤᱧ ᱫᱚ ᱚᱱᱟ ᱫᱚᱢ ᱞᱟᱹᱭ ᱠᱟᱣᱫᱤᱧᱟ ᱵᱟ, ᱪᱮᱫ ᱮᱢ ᱚᱥᱩᱵᱤᱫᱷᱟ ᱟᱠᱟᱱᱟ ᱥᱮ ᱪᱮᱫ ᱵᱟᱝ? ᱵᱟᱹᱧ ᱞᱟᱹᱭ ᱠᱟᱜ ᱢᱮᱭᱟ ᱢᱮᱱᱛᱮ ᱥᱤᱫᱷᱟᱹᱢ ᱩᱴᱷᱟᱹᱣ ᱦᱤᱡᱩᱜᱼᱟ᱾ ᱠᱚᱲᱟ ᱚᱲᱟᱜ ᱥᱤᱫᱷᱟᱹᱢ ᱦᱤᱡᱩᱜ ᱠᱟᱱᱟ᱾ ᱟᱫᱚ ᱟᱢ ᱫᱚ ᱯᱩᱨᱟᱹ ᱵᱟᱥᱟᱜ ᱮᱢ ᱦᱮᱡ ᱞᱮᱱᱟ ᱥᱮ ᱫᱟᱬᱟ ᱵᱟᱲᱟ? ᱤᱧ ᱫᱚ ᱜᱚᱴᱟ ᱯᱟᱲᱟ ᱜᱤᱧ ᱦᱮᱡ ᱟᱠᱟᱱᱟ᱾ ᱜᱚᱴᱟ ᱯᱟᱲᱟ ᱜᱮ? ᱦᱚᱸ᱾ ᱟᱫᱚ ᱵᱟᱝᱟ, ᱤᱧᱟᱹᱜ ᱯᱚᱨᱤᱥᱛᱷᱤᱛᱤ ᱵᱟᱲᱟᱭ ᱫᱚᱨᱠᱟᱨ, ᱤᱧ ᱪᱮᱫ ᱤᱧ ᱪᱤᱠᱟᱹᱭᱟ ᱟᱢ ᱵᱟᱲᱟᱭᱟ? ᱪᱮᱫ ᱞᱮᱠᱟ ᱥᱤᱪᱩᱭᱮᱥᱚᱱ ᱨᱮ ᱦᱤᱱᱟᱹᱧᱟ? ᱵᱟᱢ ᱞᱟᱹᱭ ᱠᱟᱣᱫᱤᱧᱟ ᱚᱱᱟ ᱢᱟᱛᱚ᱾ ᱩᱱᱤ ᱡᱮ ᱢᱤᱫᱴᱮᱱ ᱵᱟᱹᱦᱩ ᱠᱩᱲᱤ ᱠᱚᱭᱚᱜ ᱵᱟᱲᱟᱭᱮᱫ ᱛᱟᱦᱮᱸᱫ, ᱟᱢ ᱧᱮᱞ ᱠᱟᱫᱮᱭᱟ? ᱦᱳᱭ᱾ ᱩᱱᱤ ᱫᱚ ᱤᱧ ᱵᱟᱹᱦᱩ ᱠᱟᱱᱟᱭ᱾ ᱟᱢ ᱵᱟᱹᱦᱩ ᱠᱟᱱᱟᱭ ᱩᱱᱤ ᱫᱚ? ᱛᱚᱵᱮ? ᱟᱫᱚᱢ ᱵᱟᱯᱞᱟᱭᱮᱱᱟ, ᱟᱫᱚ ᱞᱟᱹᱭ ᱫᱚ ᱵᱟᱢ ᱞᱟᱹᱭ ᱫᱟᱲᱮᱭᱟᱜ ᱠᱟᱱᱟ? ᱵᱟᱯᱞᱟᱭᱮᱱᱟᱹᱧ ᱞᱟᱹᱭ ᱫᱚ, ᱟᱫᱚ ᱜᱚᱴᱟ ᱫᱩᱱᱤᱭᱟᱹ ᱨᱮᱱ ᱦᱚᱲᱤᱧ ᱞᱟᱹᱭ ᱟᱠᱚᱣᱟ ᱥᱮ ᱪᱮᱫ? ᱵᱟᱛᱟᱣ ᱢᱮ, ᱤᱧ ᱱᱤᱛᱚᱜ ᱟᱢᱟᱜ ᱚᱲᱟᱜ ᱨᱤᱧ ᱛᱟᱦᱮᱱᱟ, ᱢᱟ ᱪᱮᱫ ᱮᱢ ᱪᱤᱠᱟᱹᱭᱟ? ᱚᱱᱠᱟ ᱫᱚ ᱪᱤᱠᱟᱹᱛᱮ ᱛᱟᱦᱮᱸ ᱫᱚ ᱜᱟᱱᱚᱜᱼᱟ? ᱚᱱᱠᱟ ᱫᱚ ᱛᱟᱦᱮᱸ ᱵᱟᱭ ᱜᱟᱱᱚᱜᱼᱟ᱾ ᱪᱮᱫᱟᱜ ᱵᱟᱭ ᱜᱟᱱᱚᱜᱼᱟ? ᱚᱠᱟ ᱯᱟᱨᱚᱢᱮᱱᱟ, ᱯᱚᱞᱚᱢᱮᱱ ᱠᱟᱛᱷᱟ, ᱯᱚᱞᱚᱢᱮᱱ ᱠᱟᱛᱷᱟ ᱩᱭᱦᱟᱹᱨ ᱠᱟᱛᱮ ᱫᱚ ᱪᱮᱫ ᱦᱚᱸ ᱞᱟᱵᱷ ᱜᱮ ᱵᱟᱹᱱᱩᱜᱼᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱯᱚᱞᱚᱢᱮᱱ ᱧᱤᱫᱟᱹ ᱨᱮᱱᱟᱜ ᱠᱩᱠᱢᱩ ᱫᱚ ᱟᱞᱚᱢ ᱩᱭᱦᱟᱹᱨᱟ, ᱵᱩᱡᱷᱟᱹᱣ ᱠᱮᱜᱼᱟᱢ? ᱪᱮᱫᱟᱜ ᱥᱮ ᱚᱱᱟ ᱫᱚ ᱯᱚᱞᱚᱢ ᱦᱩᱭ ᱟᱠᱟᱱᱟ, ᱚᱱᱟ ᱠᱷᱟᱹᱛᱤᱨ ᱚᱱᱟ ᱩᱭᱦᱟᱹᱨ ᱠᱟᱛᱮ ᱫᱚ ᱪᱮᱫ ᱦᱚᱸ ᱞᱟᱵᱷ ᱜᱮ ᱵᱟᱹᱱᱩᱜᱼᱟ᱾ ᱵᱩᱡᱷᱟᱹᱣ ᱫᱟᱲᱮᱭᱟᱜ ᱠᱟᱱᱟᱢ ᱥᱮ? ᱵᱩᱡᱷᱟᱹᱣ ᱫᱟᱲᱮᱭᱟᱜ ᱠᱟᱱᱟ᱾ ᱚᱱᱟ ᱠᱷᱟᱹᱛᱤᱨ ᱤᱧᱟᱹᱜ ᱞᱟᱹᱭ ᱟᱸᱡᱚᱢ ᱢᱮ, ᱤᱧᱟᱹᱜ ᱠᱟᱛᱷᱟ ᱵᱩᱡᱷᱟᱹᱣ ᱢᱮ᱾ ᱧᱮᱞ ᱢᱮ, ᱟᱢ ᱢᱤᱫᱴᱟᱝ ᱪᱚᱨᱚᱠᱮᱢ ᱧᱮᱞᱚᱜ ᱠᱟᱱᱟ, ᱪᱚᱨᱚᱠ ᱪᱤᱠᱟᱹᱲ ᱠᱩᱲᱤ ᱠᱟᱱᱟᱢ᱾ ᱟᱢ ᱱᱤᱛᱚᱜ ᱡᱩᱫᱤ ᱦᱚᱨᱛᱮᱢ ᱪᱟᱞᱟᱜᱼᱟ, 15 ᱞᱳᱠ ᱠᱚᱲᱟ ᱠᱚ ᱜᱟᱹᱫᱩᱡ ᱟᱢᱟ, ᱵᱩᱡᱷᱟᱹᱣ? ᱨᱤᱯᱤᱫ ᱟᱢᱟ ᱠᱚ, ᱟᱨᱦᱚᱸ ᱫᱩᱞᱟᱹᱲ ᱠᱟᱛᱷᱟ ᱠᱚ ᱢᱮᱛᱟᱢᱟ᱾ ᱩᱱᱠᱩ ᱤᱧ ᱫᱚ ᱪᱮᱫ ᱚᱱᱟ ᱵᱟᱠᱷᱨᱟ ᱜᱮ ᱟᱢᱟᱜ ᱚᱲᱟᱜ ᱫᱚᱧ ᱦᱤᱡᱩᱜ ᱠᱟᱱ ᱛᱟᱦᱮᱸᱫ? ᱚᱱᱟ ᱠᱟᱛᱷᱟ ᱫᱚ ᱵᱟᱝᱟ᱾ ᱟᱫᱚ? ᱤᱧᱟᱹᱜ ᱞᱟᱹᱭ ᱫᱚ ᱱᱤᱦᱟᱹᱛ ᱦᱤᱡᱩᱜ ᱟᱹᱧ ᱦᱚᱨ ᱦᱚᱨ ᱛᱤᱧ ᱱᱚᱝᱠᱟ ᱦᱟᱠᱚᱣᱟ, ᱨᱤᱯᱤᱫ ᱟᱹᱧᱟ ᱠᱚ, ᱪᱮᱠᱟ ᱦᱟᱹᱧᱟ ᱠᱚ᱾ ᱚᱱᱟ ᱠᱟᱛᱷᱟ ᱫᱚ ᱵᱟᱹᱧ ᱞᱟᱹᱭᱮᱜᱼᱟ᱾ ᱟᱪᱪᱷᱟ, ᱢᱟᱲᱟᱝ ᱢᱟ ᱛᱚ ᱤᱧ ᱡᱟᱦᱟᱸᱭ ᱠᱚᱲᱟ ᱠᱚ ᱠᱚᱭᱚᱜ ᱟᱹᱧᱟ, ᱟᱢ ᱫᱚᱢᱮᱢ ᱨᱟᱹᱜᱤᱜ ᱛᱟᱦᱮᱱ᱾ ᱟᱨ ᱱᱤᱛᱚᱜ ᱫᱚ ᱪᱮᱫᱟᱜ ᱚᱱᱟ ᱠᱟᱛᱷᱟᱢ ᱢᱮᱱ ᱫᱟᱲᱮᱭᱟᱜ ᱠᱟᱱᱟ? ᱟᱫᱚ ᱠᱟᱛᱷᱟ ᱦᱩᱭᱩᱜ ᱠᱟᱱᱟ, ᱟᱫᱚᱧ ᱵᱟᱯᱞᱟ ᱦᱩᱭᱮᱱ ᱫᱚ ᱤᱧᱟᱹᱜ ᱯᱚᱨᱤᱥᱛᱷᱤᱛᱤ ᱨᱤᱧ ᱵᱟᱲᱟᱭᱮᱱ ᱛᱮ ᱤᱧ ᱠᱟᱹᱴᱤᱡ ᱤᱧ ᱵᱟᱹᱦᱩᱣᱟᱱᱟ᱾ ᱟᱫᱚ ᱚᱲᱟᱜ ᱨᱮ ᱵᱟᱹᱦᱩ ᱛᱤᱧ ᱢᱮᱱᱟᱭᱟ, ᱟᱫᱚ ᱩᱱᱤ ᱟᱨᱦᱚᱸᱭ ᱧᱮᱞ ᱠᱟᱜ ᱞᱟᱝᱟᱭ, ᱪᱮᱫ ᱠᱚᱭ ᱢᱚᱱᱮᱭᱟ, ᱪᱮᱫ ᱠᱚ ᱦᱟᱸᱜ ᱟᱨᱦᱚᱸ ᱯᱚᱨᱤᱥᱛᱷᱤᱛᱤ ᱠᱷᱟᱨᱟᱯᱚᱜᱼᱟ᱾ ᱚᱱᱟ ᱠᱟᱛᱷᱟ ᱜᱤᱧ ᱩᱭᱦᱟᱹᱨᱮᱫ ᱠᱷᱟᱱ ᱵᱚᱦᱚᱜ ᱟᱨᱦᱚᱸ ᱠᱷᱟᱨᱟᱯᱚᱜ ᱠᱟᱱ ᱛᱤᱧᱟᱹ᱾ ᱚᱱᱟ ᱪᱟᱞᱟᱣ ᱠᱟᱛᱮ ᱟᱢ ᱜᱮ ᱥᱟᱢᱵᱲᱟᱣᱮᱢ ᱩᱱᱤ ᱫᱚ, ᱤᱧ ᱫᱚ ᱟᱞᱚᱢ ᱞᱟᱹᱭᱟᱹᱧᱟ᱾ ᱴᱷᱤᱠ ᱜᱤᱧ ᱥᱟᱢᱵᱲᱟᱣᱮᱭᱟ᱾ ᱟᱫᱚ ᱟᱢ ᱫᱚ ᱱᱚᱸᱰᱮ ᱠᱷᱚᱡ ᱜᱮ ᱨᱩᱣᱟᱹᱲ ᱢᱮ, ᱵᱚᱥ ᱵᱷᱟᱲᱟ ᱠᱚᱧ ᱮᱢ ᱠᱮᱢᱟ ᱦᱩᱱᱟᱹᱝ, ᱯᱩᱭᱥᱟᱹ ᱢᱟ ᱯᱚᱠᱮᱴ ᱨᱮ ᱵᱟᱹᱱᱩᱜᱼᱟ᱾ ᱥᱮᱱᱚᱜ ᱢᱮ ᱫᱩ, ᱟᱞᱚᱢ ᱟᱹᱲᱤᱥᱚᱜᱼᱟ, ᱵᱩᱡᱷᱟᱹᱣ? ᱟᱫᱚ ᱧᱮᱞ ᱢᱮ, ᱟᱢ ᱜᱮ ᱢᱤᱫᱴᱮᱱ ᱠᱟᱛᱷᱟ ᱟᱸᱡᱚᱢ ᱢᱮ, ᱱᱤᱛ ᱡᱩᱫᱤ ᱟᱢ ᱦᱚᱸᱢ ᱛᱟᱦᱮᱱᱟ ᱪᱷᱩᱴᱠᱤ ᱠᱟᱛᱮᱫ, ᱟᱢ ᱵᱮᱥ ᱵᱟᱭ ᱵᱩᱡᱷᱟᱹᱜᱼᱟ, ᱵᱩᱡᱷᱟᱹᱣ? ᱮᱴᱟᱜ ᱨᱮᱢ ᱡᱟᱶᱟᱭᱚᱜ ᱠᱷᱟᱱ ᱢᱟᱨᱟᱝ ᱮᱨᱟ ᱠᱟᱛᱮᱫ ᱮᱢ ᱛᱟᱦᱮᱱᱟ, ᱢᱮᱱᱫᱚ ᱢᱟᱱᱮ ᱢᱤᱫᱴᱟᱝ ᱵᱟᱹᱦᱩ ᱠᱟᱛᱮᱫ ᱮᱢ ᱛᱟᱦᱮᱱᱟ᱾ ᱛᱟᱨ ᱢᱟᱱᱮ ᱤᱧ ᱡᱟᱦᱟᱸ ᱨᱤᱧ ᱡᱟᱶᱟᱭᱚᱜᱼᱟ, ᱚᱸᱰᱮ ᱦᱚᱸ ᱚᱱᱟ ᱤᱭᱟᱹ ᱚᱱᱟ ᱠᱟᱛᱷᱟ ᱫᱚ ᱵᱟᱝ ᱤᱧ ᱞᱟᱹᱭᱮᱜᱼᱟ, ᱡᱩᱫᱤ ᱡᱟᱦᱟᱸ ᱨᱮᱢ ᱡᱟᱶᱟᱭᱚᱜᱼᱟ, ᱚᱸᱰᱮ ᱢᱤᱫᱴᱟᱝ ᱚᱠᱟ ᱞᱮᱠᱟ ᱟᱢ ᱮᱠᱞᱟᱢ ᱛᱟᱦᱮᱱᱟ, ᱛᱤᱱ ᱪᱚᱨᱚᱠ, ᱟᱨ ᱱᱚᱰᱮ ᱵᱟᱨ ᱦᱚᱲ ᱵᱤᱱ ᱛᱟᱦᱮᱱᱟ, ᱚᱠᱟ ᱞᱮᱠᱟ ᱢᱤᱫᱴᱟᱝ ᱚᱱᱟ ᱵᱟᱭ ᱵᱮᱥᱟ᱾ ᱚᱱᱟ ᱠᱟᱹᱴᱤᱡ ᱵᱩᱡᱷᱟᱹᱜ ᱢᱮ᱾ ᱮ ᱜᱚ᱾ ᱟᱢ ᱫᱚ ᱛᱤᱨᱮᱢ ᱦᱮᱡ ᱮᱱᱟ? ᱱᱤᱛᱚᱜ ᱜᱮ᱾ ᱱᱤᱛᱚᱜ ᱜᱮ? ᱩᱱᱤ ᱠᱩᱲᱤ ᱫᱚ ᱚᱠᱟᱭᱮᱱᱟ? ᱟᱨ ᱚᱠᱟᱛᱮ ᱦᱮᱡ ᱞᱮᱱᱟᱭ? ᱩᱱᱤ ᱪᱟᱞᱟᱜ ᱠᱟᱱ ᱛᱟᱦᱮᱸᱫ᱾ ᱦᱳᱭ᱾ ᱚᱠᱚᱭ ᱠᱩᱲᱤ ᱠᱟᱱᱟᱭ ᱜᱚ? ᱚᱱᱟ ᱠᱟᱛᱷᱟ ᱜᱮ ᱤᱧ ᱵᱟᱹᱧ ᱴᱷᱤᱠᱟᱹ ᱫᱟᱲᱮᱭᱟᱜ ᱠᱟᱱᱟ, ᱚᱠᱟᱛᱮ ᱦᱮᱡ ᱞᱮᱱᱟᱭ, ᱪᱮᱫ ᱮ ᱪᱤᱠᱟᱹᱭᱮᱫᱼᱟ, ᱚᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱩᱱᱤ ᱦᱮᱡ ᱮᱱᱟᱭ ᱡᱚᱠᱷᱚᱱ, ᱦᱮᱸ᱾ ᱤᱧ ᱠᱩᱞᱤ ᱠᱮᱫᱮᱭᱟ, "ᱚᱠᱟᱛᱮᱢ ᱦᱮᱡ ᱟᱠᱟᱱᱟ?" ᱞᱟᱹᱭᱮᱫᱼᱟᱭ, "ᱤᱭᱟᱹ ᱛᱟᱠᱚ ᱚᱲᱟᱜ ᱫᱚ ᱚᱠᱟᱨᱮ? ᱨᱟᱫᱚᱲ ᱛᱟᱠᱚ ᱚᱲᱟᱜ ᱫᱚ ᱚᱠᱟᱨᱮ?" ᱚᱱᱠᱟᱭ ᱠᱩᱠᱞᱤ ᱠᱟᱱᱟ᱾ ᱟᱫᱚᱧ ᱢᱮᱛᱟᱭ ᱠᱟᱱᱟ, "ᱦᱟᱱᱮ ᱦᱟᱱᱛᱮ ᱨᱮᱢ ᱵᱟᱹᱜᱤ ᱦᱚᱴᱚ ᱠᱟᱜᱼᱟ᱾ ᱨᱟᱫᱚᱲ ᱛᱟᱠᱚ ᱯᱟᱨᱚᱢ ᱦᱮᱡ ᱟᱠᱟᱱᱟᱭ᱾ ᱟᱪᱪᱷᱟ᱾ ᱨᱟᱫᱚᱲ ᱛᱟᱠᱚ ᱚᱲᱟᱜ ᱮ ᱯᱟᱱᱛᱮᱭᱮᱫᱼᱟᱭ᱾" ᱟᱫᱚᱧ ᱞᱟᱹᱭ ᱟᱫᱮᱭᱟ, "ᱱᱚᱝᱠᱟᱱ ᱦᱚᱲ ᱫᱚ ᱚᱲᱟᱜ ᱵᱷᱤᱛᱤᱨ ᱠᱚᱠᱚ ᱵᱚᱞᱚᱱᱟ, ᱫᱟᱠᱟ ᱠᱚᱠᱚ ᱞᱩ ᱡᱚᱝᱟᱜᱼᱟ᱾" ᱦᱮᱸ᱾ ᱚᱱᱟ ᱠᱷᱟᱹᱛᱤᱨ ᱤᱧ ᱴᱷᱮᱞᱟᱣ ᱨᱩᱣᱟᱹᱲ ᱠᱮᱫᱮᱭᱟ ᱟᱛᱨᱟ ᱦᱚᱨ ᱠᱷᱚᱱ᱾ ᱟᱪᱪᱷᱟ, ᱴᱷᱤᱠ ᱜᱮᱭᱟ, ᱦᱤᱡᱩᱜ ᱢᱮ, ᱦᱳᱭ᱾ ᱦᱳᱭ, ᱪᱚᱞᱚ, ᱪᱚᱞᱚ, ᱪᱚᱞᱚ᱾ ᱵᱟᱯ ᱨᱮ, ᱚᱠᱟ ᱥᱮᱫᱟᱜ ᱮᱢ ᱥᱟᱢᱵᱲᱟᱣᱟ ᱢᱟᱥᱮ? ᱱᱟᱛᱮ ᱠᱷᱚᱡ ᱚᱲᱟᱜ ᱦᱚᱲᱮ ᱦᱤᱡᱩᱜ ᱠᱟᱱᱟ, ᱱᱟᱛᱮ ᱠᱷᱚᱡ ᱵᱟᱦᱨᱮ ᱦᱚᱲᱮ ᱦᱤᱡᱩᱜ ᱠᱟᱱᱟ᱾ ᱵᱷᱟᱹᱜᱤ ᱵᱟᱦᱨᱮ ᱦᱚᱲ ᱪᱟᱞᱟᱣᱮᱱ ᱛᱟᱭᱚᱢ ᱚᱲᱟᱜ ᱦᱚᱲᱮ ᱵᱚᱞᱚᱭᱮᱱᱟᱭ, ᱚᱱᱟ ᱨᱮᱜᱮ ᱛᱚ ᱠᱟᱹᱴᱤᱡ ᱤᱧ ᱢᱮᱱᱮᱡᱽ ᱠᱮᱜᱼᱟ᱾ ᱤᱧ ᱞᱮᱠᱟ ᱱᱚᱣᱟ ᱢᱮᱱᱮᱡᱽᱢᱮᱱᱴ ᱠᱚᱲᱟ ᱠᱟᱹᱴᱤᱡ ᱫᱚᱨᱠᱟᱨ᱾ No, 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 no. ᱪᱮᱫ ᱠᱷᱟᱹᱛᱤᱨ ᱟᱫᱚᱢ ᱛᱷᱟᱯᱟ ᱠᱤᱫᱤᱧᱟ? ᱪᱮᱫ ᱠᱷᱟᱹᱛᱤᱨᱤᱧ ᱛᱷᱟᱯᱟ ᱠᱮᱫ ᱢᱮᱭᱟ? ᱦᱳᱭ᱾ ᱚᱱᱮ ᱡᱚ ᱱᱤᱭᱟᱹ ᱢᱟᱲᱟᱝ ᱨᱮ ᱢᱤᱫᱴᱤᱡ ᱠᱟᱛᱷᱟᱢ ᱞᱟᱹᱭᱮᱫ ᱛᱟᱦᱮᱱᱟ, ᱩᱭᱦᱟᱹᱨ ᱠᱟᱛᱷᱟ, ᱩᱭᱦᱟᱹᱨ ᱠᱟᱛᱷᱟ ᱪᱮᱫ ᱪᱚ ᱢᱤᱫᱴᱤᱡ᱾ ᱩᱭᱦᱟᱹᱨ ᱠᱟᱛᱷᱟ? ᱠᱩᱠᱢᱩ ᱠᱟᱛᱷᱟ? ᱦᱳᱭ, ᱠᱩᱠᱢᱩ ᱠᱟᱛᱷᱟ᱾ ᱚᱦᱚ, ᱯᱚᱞᱚᱢᱮᱱ ᱧᱤᱫᱟᱹ ᱨᱮᱱᱟᱜ ᱠᱩᱠᱢᱩ᱾ ᱦᱳᱭ᱾ ᱟᱞᱚᱢ ᱩᱭᱦᱟᱹᱨᱟ᱾ ᱦᱳᱭ, ᱚᱱᱟᱜᱮ᱾ ᱦᱮᱸ᱾ ᱯᱚᱞᱚᱢᱮᱱ ᱛᱷᱟᱯᱟ ᱨᱮᱭᱟᱜ ᱠᱟᱛᱷᱟ ᱦᱚᱸ ᱟᱞᱚᱢ ᱩᱭᱦᱟᱹᱨᱟ᱾